ᱥᱮ ᱚᱸᱰᱮ ᱪᱮᱫ ᱵᱤᱞᱤ ᱠᱟᱱᱟ, ᱧᱮᱞᱤᱧ ᱧᱮᱞᱮᱫ ᱠᱟᱱᱟ᱾ ᱛᱚ ᱧᱮᱞ ᱠᱟᱜ ᱜᱮ ᱦᱟᱸᱰᱮ ᱢᱮᱥᱤᱱ ᱞᱟᱜᱟᱣ ᱠᱟᱫᱟ ᱠᱚ, ᱢᱮᱥᱤᱱ ᱪᱟᱞᱟᱜ ᱠᱟᱱᱟ ᱦᱟᱱᱛᱮ ᱦᱩᱲᱩ ᱜᱮᱫ ᱢᱮᱥᱤᱱ᱾ ᱪᱟᱞᱟᱜ ᱦᱩᱭᱩᱜᱼᱟ, ᱦᱮᱡ ᱞᱮᱱ ᱜᱮ, ᱧᱮᱞ ᱟᱹᱜᱩ ᱠᱟᱜ ᱜᱮ ᱪᱮᱫ ᱞᱮᱠᱟ ᱦᱩᱲᱩ ᱜᱮᱫ ᱫᱟ ᱥᱮ ᱪᱮᱫ ᱠᱟᱛᱮ ᱠᱚ ᱦᱟᱛᱟᱣ ᱮᱫᱟ ᱯᱚᱭᱥᱟ᱾ ᱛᱚᱧ ᱪᱟᱞᱟᱜ ᱠᱟᱱᱟ, ᱛᱚᱧ ᱩᱫᱩᱜ ᱟᱵᱚᱱ ᱠᱟᱱᱟ᱾ ᱵᱤᱞᱤ ᱦᱩᱭᱱᱟ, 4000 ᱠᱟᱛᱮ ᱠᱚ ᱦᱟᱛᱟᱣ ᱮᱫᱟ ᱵᱤᱜᱷᱟᱹ ᱨᱮ᱾ ᱛᱚ ᱴᱨᱟᱠᱴᱟᱨ ᱫᱚ ᱟᱢᱟᱜ ᱜᱮ᱾ ᱛᱚ ᱵᱚᱱ ᱧᱮᱞ ᱫᱟᱲᱮᱭᱟᱜ ᱠᱟᱱᱟ, ᱯᱩᱨᱟᱹ ᱞᱟᱹᱴᱩ ᱵᱟᱠᱩᱲᱤ ᱠᱟᱱᱟ, ᱮᱠᱫᱚᱢ ᱞᱟᱹᱴᱩ ᱯᱟᱨᱟ ᱵᱟᱠᱩᱲᱤ ᱠᱟᱱᱟ, ᱚᱸᱰᱮ ᱠᱚ ᱜᱮᱫ ᱮᱫᱟ᱾ ᱛᱚ ᱟᱹᱰᱤ ᱛᱟᱜᱽᱲᱟ ᱠᱚ ᱜᱮᱫ ᱮᱫᱟ᱾ ᱛᱚ ᱵᱚᱱ ᱧᱮᱞ ᱫᱟᱲᱮᱭᱟᱜ ᱠᱟᱱᱟ, ᱧᱮᱞ ᱛᱟᱵᱚᱱ ᱯᱮ ᱯᱩᱨᱟᱹ᱾ ᱟᱨ ᱡᱟᱦᱟᱸᱭ ᱠᱚᱵᱚ ᱜᱮᱫ ᱦᱚᱪᱚᱭ ᱠᱷᱟᱡ ᱡᱳᱜᱟᱡᱳᱜᱽ ᱯᱮ᱾ ᱡᱟᱦᱟᱸ ᱜᱟᱹᱰᱤ ᱯᱷᱮᱰᱚᱜ ᱠᱟᱱᱟ ᱢᱟᱴᱷ ᱨᱮ, ᱯᱩᱨᱟᱹ ᱜᱟᱹᱰᱤ ᱯᱷᱮᱰᱚᱜ ᱠᱟᱱᱟ ᱢᱟᱴᱷ ᱨᱮ, ᱩᱱᱠᱩ ᱥᱟᱶ ᱡᱳᱜᱟᱡᱳᱜᱽ ᱛᱟᱵᱚᱱ ᱯᱮ᱾ ᱛᱚᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱤᱫᱴᱮᱡ ᱜᱮ ᱵᱩᱥᱩᱵ ᱫᱚ ᱵᱟᱢ ᱧᱟᱢᱟ, ᱯᱩᱨᱟᱹ ᱯᱳᱣᱟᱞ᱾ ᱟᱨ ᱚᱱᱟᱜᱮ ᱠᱷᱚᱲᱟ ᱠᱷᱮᱛ ᱜᱮ ᱡᱚᱨᱟᱜ ᱛᱟᱢᱟ, ᱚᱱᱟᱜᱮ ᱞᱟᱵᱷ ᱫᱚ, ᱵᱟᱠᱷᱟᱡ ᱫᱚ ᱞᱟᱵᱷ ᱫᱚ ᱪᱮᱫ ᱵᱟᱝ᱾ ᱛᱚ ᱱᱮᱛᱟᱨ ᱡᱟ ᱫᱟᱢ ᱠᱟᱱᱟ ᱵᱩᱥᱩᱵ, ᱛᱚ ᱦᱩᱲᱩ ᱠᱚ ᱜᱮᱫ ᱠᱟᱱ ᱜᱮᱭᱟ, ᱛᱤ ᱛᱮᱦᱚᱸ ᱠᱚ ᱜᱮᱫ ᱠᱟᱱ ᱜᱮᱭᱟ, ᱟᱭᱢᱟ ᱟᱭᱢᱟ ᱡᱟᱭᱜᱟ ᱨᱮ ᱧᱮᱞᱚᱜ ᱠᱟᱱᱟ᱾ ᱛᱚ ᱜᱟᱹᱰᱤ ᱫᱚ ᱚᱠᱟ ᱚᱠᱟ ᱡᱟᱭᱜᱟ ᱨᱮᱫᱚ ᱟᱹᱰᱤ ᱵᱟᱝ ᱯᱷᱮᱰᱚᱜ ᱠᱟᱱᱟ, ᱚᱠᱟ ᱚᱠᱟ ᱨᱮᱫᱚ ᱟᱹᱰᱤ ᱡᱟᱹᱥᱛᱤ ᱯᱷᱮᱰᱚᱜ ᱠᱟᱱᱟ᱾ ᱵᱚᱱ ᱧᱮᱞ ᱫᱟᱲᱮᱭᱟᱜᱼᱟ, ᱠᱚᱢᱮᱱᱴ ᱛᱟᱵᱚᱱ ᱯᱮ ᱟᱯᱮ ᱥᱮᱫ ᱪᱮᱫ ᱞᱮᱠᱟ ᱜᱟᱹᱰᱤ ᱠᱚ ᱯᱷᱮᱰ ᱮᱫᱟ ᱥᱮ ᱵᱟᱝ᱾ ᱟᱞᱮ ᱥᱮᱫ ᱫᱚᱠᱚ ᱯᱷᱮᱰᱮᱫ ᱠᱟᱱ ᱜᱮᱭᱟ, ᱟᱨ ᱵᱚᱱ ᱧᱮᱞ ᱫᱟᱲᱮᱭᱟᱜ ᱠᱟᱱᱟ, ᱵᱷᱤᱰᱤᱭᱳ ᱯᱩᱨᱟᱹᱧ ᱩᱫᱩᱜ ᱟᱵᱚᱱ ᱠᱟᱱᱟ᱾ ᱛᱚ ᱱᱚᱣᱟ ᱪᱮᱱᱮᱞ ᱡᱟᱦᱟᱸᱭ ᱠᱚ ᱵᱟᱵᱚᱱ ᱥᱟᱵᱥᱠᱨᱟᱭᱤᱵ ᱠᱟᱜ ᱥᱮ ᱞᱟᱭᱤᱠ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱛᱚ ᱢᱟ ᱚᱸᱰᱮ ᱜᱮ ᱦᱟᱸᱜ ᱟᱨᱚ ᱞᱟᱦᱟ ᱥᱮᱫ ᱧᱮᱞ ᱛᱟᱵᱚᱱ ᱯᱮ᱾ ᱧᱮᱞ ᱫᱟᱲᱮᱭᱟᱜ ᱠᱟᱱᱟ ᱯᱩᱨᱟᱹ ᱛᱮᱜᱮ ᱮᱠᱫᱚᱢ ᱪᱮᱫ ᱞᱮᱠᱟ ᱧᱮᱞᱚᱜ ᱠᱟᱱᱟ ᱜᱟᱹᱰᱤ ᱯᱩᱨᱟᱹ ᱦᱤᱡᱩᱜ ᱠᱟᱱᱟ, ᱧᱮᱞ ᱫᱟᱲᱮᱭᱟᱜ ᱠᱟᱱᱟ᱾ ᱱᱟᱯᱟᱭ ᱧᱮᱞᱚᱜ ᱠᱟᱱᱟ᱾ ᱦᱩᱭᱩᱜᱼᱟ ᱚᱱᱟ ᱦᱩᱭ ᱡᱟᱣ᱾ ᱡᱟᱦᱟᱸᱭ ᱠᱚ ᱦᱩᱲᱩ ᱜᱮᱫ ᱨᱮᱱᱟᱜ ᱤᱪᱪᱷᱟᱹ ᱢᱮᱱᱟᱜ ᱛᱟᱯᱮᱭᱟ, ᱢᱮᱥᱤᱱ ᱨᱮ ᱜᱮᱫ ᱦᱩᱭ ᱫᱟᱲᱮᱭᱟᱜᱼᱟ᱾ ᱟᱨ ᱦᱩᱭᱱᱟ᱾ ᱞᱟᱜᱟᱜ ᱜᱮᱭᱟ᱾ ᱦᱩᱭᱱᱟ᱾ ᱧᱮᱞ ᱠᱮᱫᱟ᱾ ᱧᱮᱞ ᱫᱟ ᱞᱟᱜᱟᱜ ᱜᱮᱭᱟ ᱮᱱᱛᱮ᱾ ᱧᱮᱞ ᱫᱟᱲᱮᱭᱟᱜ ᱠᱟᱱᱟ᱾ ᱪᱟᱞᱟᱣ ᱠᱟᱛᱮ ᱪᱟᱞᱟᱜ ᱠᱟᱱᱟ᱾ ᱵᱚᱱ ᱧᱮᱞ ᱫᱟᱲᱮᱭᱟᱜ ᱠᱟᱱᱟ, ᱵᱤᱥᱟᱞ ᱞᱟᱹᱴᱩ ᱵᱟᱠᱩᱲᱤ ᱩᱫᱩᱜ ᱟᱵᱚᱱ ᱠᱟᱱᱟ᱾ ᱱᱚᱜᱼᱚᱭ ᱯᱩᱨᱟᱹ ᱵᱤᱥᱟᱞ ᱞᱟᱹᱴᱩ ᱵᱟᱠᱩᱲᱤ ᱠᱟᱱᱟ ᱱᱚᱣᱟ᱾ ᱨᱟᱭᱯᱩᱨ ᱨᱮᱱᱟᱜ ᱠᱟᱱ ᱜᱮᱭᱟ, ᱱᱚᱣᱟ ᱨᱟᱭᱯᱩᱨ ᱨᱮᱱᱟᱜ ᱵᱟᱠᱩᱲᱤ ᱠᱟᱱᱟ᱾ ᱩᱱᱠᱩ ᱢᱟᱹᱞᱤᱠ ᱦᱮᱱᱟᱜ ᱠᱚᱣᱟ, ᱦᱟᱱᱟ ᱚᱲᱟᱜ ᱵᱤᱞᱰᱤᱝ ᱧᱮᱞᱚᱜ ᱠᱟᱱᱟ, ᱚᱱᱟ ᱫᱚ ᱩᱱᱠᱩᱣᱟᱜ ᱚᱲᱟᱜ ᱫᱚ ᱠᱟᱱᱟ᱾ ᱯᱩᱨᱟᱹ ᱧᱮᱞ ᱠᱟᱱᱟ, ᱯᱩᱨᱟᱹ ᱵᱤᱥᱟᱞ ᱢᱟᱨᱟᱝ ᱩᱛᱟᱹᱨ ᱵᱟᱠᱩᱲᱤ ᱢᱮᱱᱟᱜᱼᱟ᱾ ᱚᱱᱟ ᱵᱟᱠᱚ ᱥᱟᱹᱛ ᱠᱟᱫᱟ, ᱟᱥᱛᱮ ᱟᱥᱛᱮ ᱪᱟᱞᱟᱜ ᱠᱟᱱᱟ᱾ ᱵᱚᱱ ᱧᱮᱞ ᱫᱟᱲᱮᱭᱟᱜ ᱠᱟᱱᱟ, ᱟᱥᱛᱮ ᱟᱥᱛᱮ ᱪᱟᱞᱟᱜ ᱠᱟᱱᱟ᱾ ᱱᱚᱣᱟ ᱯᱩᱨᱟᱹ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱵᱤᱥᱟᱞ ᱢᱟᱨᱟᱝ ᱩᱛᱟᱹᱨ᱾ ᱛᱚ ᱜᱟᱹᱰᱤ ᱛᱮ ᱮᱢᱱᱤ ᱦᱚᱲ ᱞᱟᱜᱟᱣ ᱠᱷᱟᱡ ᱫᱚ ᱟᱭᱢᱟ ᱞᱮᱵᱟᱨ ᱠᱚ ᱞᱟᱜᱟᱣ ᱠᱚᱣᱟ᱾ ᱛᱚ ᱚᱱᱟ ᱤᱭᱟᱹᱛᱮ ᱥᱩᱵᱤᱫᱷᱟ ᱞᱟᱹᱜᱤᱫ ᱛᱮ ᱜᱟᱹᱰᱤ ᱛᱮᱠᱚ ᱜᱮᱫ ᱦᱚᱪᱚ ᱠᱮᱫᱟ᱾ ᱟᱹᱰᱤ ᱱᱟᱯᱟᱭ, ᱢᱤᱫ ᱜᱷᱟᱹᱲᱤ ᱛᱮ ᱦᱩᱭᱱᱟ ᱜᱮᱫ ᱦᱚᱸ, ᱟᱨ ᱛᱟᱲᱟᱛᱟᱲᱤ ᱦᱚᱸ ᱦᱩᱭᱱᱟ᱾ ᱚᱨᱫᱷᱮᱠ ᱠᱚ ᱜᱮᱫ ᱠᱟᱫᱟ, ᱚᱨᱫᱷᱮᱠ ᱵᱟᱹᱠᱤ ᱦᱮᱱᱟᱜᱼᱟ, ᱛᱚ ᱵᱚᱱ ᱧᱮᱞ ᱫᱟᱲᱮᱭᱟᱜᱼᱟ᱾ ᱧᱮᱞ ᱛᱟᱵᱚᱱ ᱯᱮ ᱢᱟ ᱛᱚᱵᱮ᱾ ᱯᱩᱨᱟᱹ ᱥᱤᱛᱩᱝ ᱠᱟᱱᱟ, ᱟᱹᱰᱤ ᱛᱟᱜᱽᱲᱟ ᱥᱤᱛᱩᱝ ᱠᱟᱱᱟ, ᱵᱚᱱ ᱧᱮᱞ ᱫᱟᱲᱮᱭᱟᱜ ᱠᱟᱱᱟ᱾ ᱢᱟ ᱛᱚᱵᱮ ᱦᱟᱸᱜ ᱚᱱᱠᱟ ᱜᱮ ᱩᱫᱩᱜ ᱵᱚᱱᱟ, ᱟᱵᱟᱨ ᱱᱤᱛᱚᱜ ᱫᱚ ᱚᱲᱟᱜ ᱥᱮᱫ ᱤᱧ ᱪᱟᱞᱟᱜᱼᱟ᱾ ᱚᱲᱟᱜ ᱥᱮᱫ ᱪᱟᱞᱟᱣ ᱪᱟᱞᱟᱣ ᱛᱮᱦᱚᱸ ᱠᱚ ᱰᱤᱡᱟᱭᱤᱱ ᱧᱮᱞ ᱠᱷᱟᱡ ᱵᱷᱟᱹᱜᱤ ᱵᱷᱤᱭᱩᱥ ᱦᱟᱸᱜ ᱚᱱᱟᱧ ᱩᱫᱩᱜ ᱵᱚᱱᱟ᱾ ᱢᱟ ᱛᱚᱵᱮ ᱱᱤᱛᱚᱜ ᱫᱚᱧ ᱪᱟᱵᱟ ᱠᱮᱫᱟ᱾